ᱥᱟᱱᱟᱢ ᱠᱚ ᱡᱚᱦᱟᱨ᱾ ᱛᱮᱦᱮᱧ ᱱᱚᱣᱟ ᱵᱷᱤᱰᱤᱭᱳ ᱨᱮᱧ ᱪᱟᱨᱪᱟᱭᱟ ᱡᱮ ᱥᱟᱱᱛᱟᱞᱤ ᱯᱟᱹᱨᱥᱤ ᱵᱟᱵᱚᱫ᱾ ᱟᱨ ᱱᱚᱣᱟ ᱤᱧᱟᱹᱜ ᱵᱷᱤᱰᱤᱭᱳ ᱨᱮ ᱟᱭᱢᱟ ᱦᱚᱲ ᱱᱚᱝᱠᱟ ᱠᱚ ᱠᱚᱢᱮᱱᱴᱮᱫ ᱠᱟᱱᱟ ᱡᱮ ᱥᱟᱱᱛᱟᱞ ᱯᱟᱨᱜᱟᱱᱟ ᱨᱮᱱ ᱦᱚᱲ ᱫᱚᱯᱮ ᱵᱚᱠᱟ ᱪᱳᱫᱟ ᱜᱮᱭᱟ, ᱥᱟᱱᱛᱟᱞ ᱯᱟᱨᱜᱟᱱᱟ ᱨᱮᱱ ᱦᱚᱲ ᱛᱤᱥ ᱯᱮ ᱥᱩᱫᱷᱟᱹᱨᱚᱜᱼᱟ? ᱟᱫᱚ ᱱᱚᱣᱟ ᱚᱠᱟ ᱠᱚ ᱠᱚᱢᱮᱱᱴᱮᱫ, ᱱᱚᱣᱟ ᱫᱚ ᱢᱤᱫ ᱞᱮᱠᱟᱛᱮ ᱥᱟᱹᱦᱤ ᱜᱮᱠᱚ ᱠᱚᱢᱮᱱᱴᱮᱫ ᱠᱟᱱᱟ ᱡᱮ ᱥᱟᱱᱛᱟᱞ ᱯᱟᱨᱜᱟᱱᱟ ᱨᱮᱱ ᱦᱚᱲ ᱫᱚᱠᱚ ᱵᱚᱠᱟ ᱪᱳᱫᱟ ᱜᱮᱭᱟ᱾ ᱟᱨ ᱱᱚᱣᱟ ᱫᱚ ᱤᱧ ᱢᱤᱫ ᱵᱟᱨ ᱱᱚᱝᱠᱟᱱᱟᱜ ᱯᱚᱭᱮᱱᱴ ᱩᱫᱩᱜ ᱠᱟᱛᱮ ᱟᱯᱮᱧ ᱧᱮᱞ ᱦᱚᱪᱚ ᱯᱮᱭᱟ ᱡᱮ ᱥᱟᱹᱨᱤᱜᱮ ᱱᱚᱰᱮᱱ ᱠᱚ ᱦᱚᱲ ᱵᱚᱠᱟ ᱜᱮ ᱢᱮᱱᱟᱜ ᱠᱚᱣᱟ᱾ ᱟᱨ ᱚᱠᱚᱭ ᱩᱲᱤᱥᱥᱟ ᱮᱢᱟᱱ ᱨᱮᱱ ᱦᱚᱲ ᱫᱚ ᱟᱹᱰᱤ ᱪᱟᱞᱟᱠ ᱪᱟᱛᱩᱨ ᱦᱚᱲ ᱠᱟᱱᱟ ᱠᱚ᱾ ᱟᱨ ᱩᱱᱠᱩᱣᱟᱜ ᱪᱮᱫ ᱞᱮᱠᱟ ᱯᱚᱭᱮᱱᱴ ᱱᱚᱰᱮ ᱦᱮᱡ ᱠᱟᱛᱮ ᱪᱮᱫ ᱞᱮᱠᱟ ᱩᱱᱠᱩ ᱵᱩᱫᱽᱫᱷᱤ ᱠᱚ ᱠᱷᱟᱴᱟᱣ ᱮᱫᱟ ᱟᱨ ᱱᱚᱰᱮᱱ ᱠᱚ ᱦᱚᱲ ᱵᱚᱠᱟ ᱠᱚ ᱵᱮᱱᱟᱣᱮᱫ ᱠᱚᱣᱟ᱾ ᱟᱨ ᱱᱚᱰᱮᱱ ᱠᱚ ᱦᱚᱲᱟᱜ ᱜᱮ ᱚᱠᱟ ᱨᱚᱲ ᱠᱟᱱᱟ ᱥᱮ ᱚᱠᱟ ᱚᱞ ᱠᱟᱱᱟ, ᱱᱚᱣᱟ ᱵᱟᱠᱚ ᱠᱩᱥᱤᱭᱟᱜ ᱠᱟᱱᱟ᱾ ᱟᱨ ᱱᱚᱣᱟ ᱠᱚ ᱢᱮᱱᱫᱟ ᱡᱮ ᱥᱟᱱᱛᱟᱞ ᱯᱟᱨᱜᱟᱱᱟ ᱨᱮᱱ ᱦᱚᱲ ᱥᱟᱱᱛᱟᱞᱤ ᱯᱟᱲᱦᱟᱜ ᱫᱚ ᱵᱟᱯᱮ ᱵᱟᱲᱟᱭᱟ᱾ ᱱᱚᱣᱟ ᱦᱚᱸᱠᱚ ᱠᱚᱢᱮᱱᱴ ᱠᱟᱫᱟ ᱤᱧᱟᱹᱜ ᱵᱷᱤᱰᱤᱭᱳ ᱨᱮ ᱢᱤᱫ ᱵᱟᱨ ᱱᱚᱝᱠᱟ ᱧᱮᱞ ᱠᱟᱱᱟ᱾ ᱟᱨ ᱱᱚᱣᱟ ᱦᱚᱸᱠᱚ ᱠᱚᱢᱮᱱᱴ ᱠᱟᱱᱟ ᱫᱮᱣᱱᱟᱜᱽᱨᱤ ᱦᱚᱸ ᱵᱟᱯᱮ ᱵᱟᱲᱟᱭᱟ᱾ ᱟᱨ ᱩᱱᱤ ᱦᱚᱲ ᱚᱠᱚᱭᱮ ᱠᱚᱢᱮᱱᱴ ᱠᱟᱱ, ᱩᱱᱤ ᱟᱡ ᱜᱮ ᱟᱞᱛᱩ ᱯᱷᱟᱞᱛᱩᱭ ᱚᱞ ᱠᱟᱫᱟ᱾ ᱟᱫᱚ ᱱᱚᱜᱼᱚ ᱱᱚᱝᱠᱟ ᱟᱭᱢᱟ ᱦᱚᱲ ᱢᱮᱱᱟᱜ ᱠᱚᱣᱟ᱾ ᱟᱪᱪᱷᱟ, ᱱᱚᱰᱮ ᱪᱮᱫ ᱞᱮᱠᱟᱛᱮ ᱥᱟᱱᱛᱟᱞ ᱯᱟᱨᱜᱟᱱᱟ ᱨᱮᱱ ᱦᱚᱲ ᱵᱚᱠᱟ ᱠᱚ ᱵᱮᱱᱟᱣᱮᱫ ᱠᱚᱣᱟ, ᱱᱚᱣᱟ ᱜᱮ ᱢᱤᱫ ᱵᱟᱨ ᱯᱚᱭᱮᱱᱴ ᱤᱧ ᱞᱟᱹᱭ ᱯᱮᱭᱟ᱾ ᱟᱨ ᱱᱩᱠᱩ ᱫᱚ ᱟᱠᱚ ᱫᱤᱠᱷᱤ ᱛᱮ ᱵᱚᱠᱟ ᱠᱚ ᱵᱮᱱᱟᱜ ᱠᱟᱱ, ᱵᱟᱝ ᱫᱚ ᱩᱱᱠᱩ ᱢᱟᱱ ᱥᱚᱢᱢᱟᱱ ᱠᱚ ᱮᱢᱟ ᱠᱚ ᱠᱟᱱ, ᱚᱱᱟ ᱞᱮᱠᱟᱛᱮ ᱱᱩᱠᱩ ᱫᱤᱠᱷᱤ ᱛᱮ ᱵᱚᱠᱟ ᱠᱚ ᱵᱮᱱᱟᱜ ᱠᱟᱱ᱾ ᱟᱫᱚ ᱱᱩᱠᱩ ᱵᱩᱜᱲᱤ ᱦᱚᱲ, ᱢᱮᱛᱟᱜ ᱢᱮ, ᱚᱠᱟ ᱫᱚ ᱡᱟᱢᱥᱮᱫᱽᱯᱩᱨ ᱱᱟᱠᱷᱟ ᱨᱮᱱ ᱦᱚᱸ, ᱡᱷᱟᱲᱠᱷᱚᱸᱰ ᱨᱮᱱ ᱠᱟᱱ ᱜᱮᱭᱟ ᱠᱚ᱾ ᱱᱩᱠᱩ ᱵᱩᱜᱲᱤ ᱦᱚᱲ ᱱᱚᱰᱮ ᱥᱟᱱᱛᱟᱞ ᱯᱟᱨᱜᱟᱱᱟ ᱨᱮ ᱦᱮᱡ ᱠᱟᱛᱮ ᱱᱚᱰᱮᱱᱟᱜ ᱚᱠᱟ ᱥᱮᱨᱮᱧ ᱫᱩᱨᱟᱹᱝ ᱠᱟᱱᱟ ᱟᱨ ᱚᱠᱚᱭ ᱱᱚᱰᱮᱱ ᱯᱟᱹᱨᱥᱤ ᱦᱚᱲ ᱠᱟᱱᱟᱭ, ᱚᱱᱠᱟᱱ ᱠᱚ ᱦᱚᱲ ᱠᱚ ᱥᱮᱨᱮᱧ ᱦᱚᱪᱚᱭᱮᱫ ᱠᱚᱣᱟ᱾ ᱥᱮᱨᱮᱧ ᱦᱚᱪᱚ ᱠᱟᱛᱮ ᱩᱱᱠᱩ ᱠᱚ ᱵᱟᱰᱟᱭᱟ, ᱱᱩᱠᱩ ᱠᱚᱣᱟᱜ ᱥᱮᱨᱮᱧ ᱢᱟ ᱟᱹᱰᱤ ᱠᱚ ᱧᱮᱞᱟ ᱦᱚᱲ᱾ ᱟᱫᱚ ᱚᱱᱟ ᱤᱭᱟᱹᱛᱮ ᱱᱚᱰᱮᱱ ᱠᱚ ᱦᱚᱲᱟᱜ ᱚᱠᱟ ᱥᱮᱨᱮᱧ ᱠᱟᱱᱟ ᱥᱮ ᱚᱠᱟ ᱨᱟᱹᱲ ᱠᱟᱱᱟ, ᱱᱚᱰᱮᱱᱟᱜ ᱞᱮᱠᱟ ᱠᱚ ᱥᱮᱨᱮᱧ ᱦᱚᱪᱚᱭᱮᱫ ᱠᱚᱣᱟ ᱟᱨ ᱟᱠᱚ ᱠᱚ ᱥᱩᱴᱤᱝ ᱮᱫᱟ᱾ ᱟᱨ ᱚᱸᱰᱮ ᱥᱩᱴᱤᱝ ᱠᱟᱛᱮ ᱚᱠᱟ ᱚᱞ ᱠᱟᱱᱟ, ᱡᱮ ᱱᱚᱰᱮᱱᱟᱜ ᱚᱞ ᱫᱚ ᱵᱟᱠᱚ ᱚᱞ ᱮᱫᱟ, ᱩᱱᱠᱩ ᱫᱚ ᱟᱠᱚ ᱵᱩᱜᱲᱤ, ᱚᱠᱟ ᱵᱮᱲᱵᱟᱜ, ᱟᱨ ᱵᱩᱜᱲᱤ ᱫᱚ ᱱᱚᱣᱟ ᱤᱭᱟᱹ ᱛᱮᱜᱮᱧ ᱨᱚᱲ ᱮᱫᱟ, ᱩᱱᱠᱩ ᱵᱮᱲᱵᱟᱜ ᱠᱚ ᱨᱚᱲᱟ ᱥᱮ ᱵᱮᱲᱵᱟᱜ ᱜᱮᱛᱟ ᱠᱚᱣᱟ ᱨᱚᱲ, ᱚᱱᱮ ᱚᱱᱟ ᱛᱮᱜᱮ ᱤᱧ ᱫᱚ ᱵᱩᱜᱲᱤ ᱵᱟᱨ ᱵᱟᱨᱤᱧ ᱨᱚᱲᱮᱫ ᱠᱟᱱᱟ᱾ ᱟᱨ ᱱᱩᱠᱩ ᱵᱩᱜᱽᱲᱤ ᱫᱚ ᱟᱠᱚ ᱠᱚ ᱚᱞᱮᱫ ᱠᱟᱱᱟ ᱚᱱᱛᱮ᱾ ᱟᱨ ᱡᱮᱞᱮᱠᱟ ᱚᱸᱰᱮ ᱢᱤᱫᱴᱮᱡ ᱠᱚ ᱚᱞ ᱠᱟᱫᱟ, ᱚᱱᱟ ᱚᱞ ᱦᱟᱸᱜ ᱤᱧ ᱩᱫᱩᱜ ᱯᱮᱭᱟ᱾ ᱡᱮ ᱢᱤᱫ, ᱢᱤᱫ ᱫᱚ ᱵᱟᱠᱚ ᱚᱞ ᱠᱟᱫᱟ, ᱢᱤᱫ᱾ ᱟᱨ ᱚᱱᱠᱟ ᱜᱮ ᱟᱭᱢᱟ, ᱡᱮᱞᱮᱠᱟ ᱱᱚᱛᱮ ᱨᱮ ᱢᱤᱫᱴᱮᱡ ᱢᱟᱦᱟᱥᱚᱭ ᱢᱮᱱᱟᱭᱟ, ᱤᱭᱩᱴᱤᱭᱩᱵᱽ ᱨᱮᱜᱮᱭ ᱯᱟᱲᱦᱟᱣ ᱠᱚᱣᱟ, ᱩᱱᱤ ᱦᱚᱲ ᱦᱚᱸ ᱚᱱᱠᱟ ᱜᱮᱭ ᱚᱞ ᱠᱟᱫᱟ, ᱠᱩᱬᱤᱫ ᱠᱩᱬᱤᱫ ᱱᱚᱝᱠᱟᱭ ᱚᱞ ᱠᱟᱫᱟ᱾ ᱢᱮᱱᱠᱷᱟᱱ ᱚᱠᱟ ᱢᱟᱱᱟᱠ ᱨᱩᱯ ᱠᱟᱱᱟ ᱥᱟᱱᱛᱟᱞᱤ ᱨᱮᱭᱟᱜ, ᱚᱱᱟ ᱠᱚᱫᱚ ᱵᱟᱭ ᱯᱟᱸᱡᱟᱭᱮᱫᱟ᱾ ᱢᱮᱛᱟᱜ ᱢᱮ ᱟᱭᱟᱜ ᱢᱟᱱᱟᱠ ᱨᱩᱯᱮ ᱵᱮᱱᱟᱣ ᱠᱟᱫᱟ, ᱢᱮᱛᱟᱜ ᱢᱮ ᱵᱩᱜᱽᱲᱤ ᱠᱚ ᱵᱮᱱᱟᱣ ᱠᱟᱫᱟ, ᱚᱱᱟ ᱜᱮᱠᱚ ᱯᱟᱲᱦᱟᱣᱮᱫ ᱠᱚᱣᱟ᱾ ᱟᱨ ᱱᱚᱝᱠᱟ ᱞᱮᱠᱟᱨᱮ ᱥᱟᱱᱛᱟᱞ ᱯᱟᱨᱜᱟᱱᱟ ᱨᱮᱱ ᱛᱤᱱᱟᱹᱜ ᱱᱚᱠᱨᱤ ᱪᱟᱹᱠᱨᱤ ᱞᱟᱹᱜᱤᱫ ᱠᱚ ᱚᱠᱟ ᱥᱟᱱᱛᱟᱞᱤ ᱵᱤᱥᱚᱭ ᱞᱮᱠᱟᱛᱮ ᱢᱤᱫ ᱵᱤᱥᱚᱭ ᱚᱞᱚᱜ ᱨᱮᱭᱟᱜ ᱫᱟᱣ ᱠᱚ ᱧᱟᱢ ᱠᱟᱫ, ᱢᱮᱛᱟᱜ ᱢᱮ JPSC ᱥᱮ UGC NET, ᱱᱚᱝᱠᱟᱱᱟᱜ ᱵᱤᱰᱟᱹᱣ ᱠᱚᱨᱮ ᱡᱮ ᱚᱱᱟᱨᱮ ᱩᱱᱠᱩ ᱠᱚ ᱥᱮᱴ ᱫᱟ ᱟᱨ ᱩᱱᱠᱩ ᱥᱮᱴ ᱠᱟᱛᱮᱫ ᱩᱱᱠᱩ ᱟᱠᱚ ᱞᱮᱠᱟ ᱠᱚ ᱚᱞᱮᱫ ᱠᱟᱱᱟ᱾ ᱟᱫᱚ ᱱᱚᱛᱮᱱ ᱦᱚᱲ ᱡᱚᱠᱷᱚᱱ ᱠᱚ ᱧᱮᱞᱟ, ᱛᱚ ᱦᱟᱱᱛᱮ ᱞᱮᱠᱟ ᱵᱟᱠᱚ ᱚᱞ ᱞᱮᱠᱷᱟᱡ ᱱᱩᱠᱩ ᱠᱚ ᱯᱷᱮᱞᱚᱜᱼᱟ ᱟᱨ ᱡᱟᱹᱨᱩᱲ ᱱᱩᱠᱩ ᱱᱚᱢᱵᱚᱨ ᱵᱟᱠᱚ ᱧᱟᱢᱟ᱾ ᱟᱨ ᱱᱚᱝᱠᱟ ᱞᱮᱠᱟᱛᱮ ᱥᱟᱱᱛᱟᱞ ᱯᱟᱨᱜᱟᱱᱟ ᱨᱮᱱ ᱠᱚᱲᱟ ᱠᱩᱲᱤ, ᱚᱞᱚᱜ ᱯᱟᱲᱦᱟᱜ ᱠᱩᱲᱤ ᱠᱚᱲᱟᱣᱟᱜ ᱢᱩᱥᱠᱤᱞᱟᱜ ᱦᱩᱭᱩᱜᱼᱟ᱾ ᱟᱫᱚ ᱩᱱᱠᱩ ᱞᱮᱠᱟ ᱠᱚ ᱚᱞ ᱠᱷᱟᱡ ᱥᱮ ᱩᱱᱠᱩᱣᱟᱜ ᱠᱚ ᱯᱟᱸᱡᱟᱭ ᱠᱷᱟᱡ ᱫᱚ ᱛᱚᱵᱮ ᱠᱚ ᱥᱟᱹᱦᱤ ᱫᱟᱲᱮᱭᱟᱜᱼᱟ ᱥᱮ ᱥᱟᱹᱦᱤ ᱦᱩᱭᱩᱜ ᱛᱟᱠᱚᱣᱟ᱾ ᱟᱫᱚ ᱦᱚᱸᱜᱼᱚᱭ ᱱᱚᱝᱠᱟ ᱦᱩᱭᱩᱜ ᱠᱟᱱᱟ᱾ ᱟᱨ ᱚᱠᱟ ᱚᱱᱟ ᱱᱚᱰᱮᱱ ᱠᱚ ᱦᱚᱲ, ᱢᱤᱫ ᱵᱟᱨ ᱦᱚᱲ ᱱᱚᱣᱟ ᱵᱟᱵᱚᱛ ᱱᱚᱝᱠᱟ ᱠᱚ ᱜᱟᱞᱢᱟᱨᱟᱣ ᱠᱟᱱᱟ ᱡᱮ ᱚᱠᱟ ᱫᱚ ᱩᱱᱠᱩ ᱵᱩᱜᱽᱲᱤ ᱠᱚ ᱢᱮᱱᱟ, ᱟᱹᱞᱤᱧ ᱟᱵᱮᱱ, ᱟᱹᱞᱤᱧ ᱫᱚ ᱜᱚᱢᱠᱮ ᱱᱚᱰᱮ ᱴᱟᱴᱟ ᱵᱟᱡᱟᱨ ᱠᱷᱚᱡ ᱞᱤᱧ ᱦᱮᱡ ᱠᱟᱱᱟ, ᱟᱹᱞᱤᱧ ᱫᱚ ᱯᱷᱟᱱᱟ ᱧᱩᱛᱩᱢ ᱠᱟᱱ ᱛᱟᱹᱞᱤᱧᱟ, ᱱᱚᱝᱠᱟ ᱮᱢᱟᱱ ᱠᱚ ᱨᱚᱲᱟ᱾ ᱱᱚᱰᱮᱱ ᱠᱚ ᱦᱚᱲ ᱦᱚᱸ ᱩᱱᱠᱩ ᱞᱮᱠᱟ ᱠᱚ ᱨᱚᱲᱮᱫ ᱠᱟᱱᱟ᱾ ᱟᱫᱚ ᱱᱚᱣᱟ ᱛᱟᱞᱟᱨᱮ ᱤᱧ ᱢᱤᱫᱴᱮᱡ ᱦᱚᱲᱤᱧ ᱢᱮᱛᱟ ᱫᱮᱭᱟ, ᱦᱮᱸᱫᱟ ᱦᱳ, ᱩᱱᱤ ᱵᱩᱜᱽᱲᱤ ᱢᱟ ᱱᱚᱝᱠᱟ ᱟᱹᱞᱤᱧ ᱟᱵᱮᱱᱮ ᱨᱚᱲᱮᱫ ᱠᱟᱱ, ᱟᱫᱚ ᱟᱢ ᱫᱚ ᱪᱮᱫᱟᱜ ᱩᱱᱤ ᱞᱮᱠᱟᱢ ᱨᱚᱲᱮᱫ ᱠᱟᱱᱟ? ᱟᱫᱚᱭ ᱤᱱᱠᱟᱭᱫᱟ, ᱩᱱᱤᱧ ᱠᱩᱥᱤ ᱦᱚᱪᱚᱭᱮᱫᱮᱭᱟ, ᱩᱱᱤ ᱫᱚ ᱯᱷᱟᱨᱟᱠ ᱠᱷᱚᱡ ᱦᱮᱡ ᱠᱟᱱᱟ ᱛᱚ᱾ ᱴᱟᱴᱟ ᱠᱷᱚᱡ ᱦᱮᱡ ᱠᱟᱱᱟ, ᱟᱫᱚ ᱩᱱᱤ ᱨᱟᱹᱥᱠᱟᱹ ᱦᱚᱪᱚᱭᱮ ᱞᱟᱹᱜᱤᱫ ᱤᱧ ᱦᱚᱸ ᱚᱱᱠᱟ ᱜᱮ ᱟᱵᱮᱱ ᱢᱮᱱᱛᱮᱧ ᱢᱮᱛᱟᱭ ᱠᱟᱱᱟ, ᱥᱮ ᱤᱧ ᱦᱚᱸ ᱟᱹᱞᱤᱧ ᱢᱮᱱᱛᱮᱧ ᱢᱮᱱᱚᱜᱚᱜ ᱠᱟᱱᱟ, ᱥᱮᱧ ᱢᱮᱛᱟᱭ ᱠᱟᱱᱟ, ᱱᱚᱝᱠᱟᱭ ᱢᱤᱛᱟᱹᱧ ᱠᱟᱱᱟ᱾ ᱟᱫᱚ ᱱᱚᱜᱼᱚᱭ ᱱᱚᱣᱟ ᱫᱚ ᱩᱱᱤ ᱨᱟᱹᱥᱠᱟᱹ ᱦᱚᱪᱚᱭᱮ, ᱟᱫᱚ ᱱᱚᱣᱟ ᱫᱚ ᱞᱮᱞᱦᱟ ᱜᱩᱱ ᱠᱟᱱᱟ᱾ ᱟᱫᱚ ᱦᱚᱸᱜᱼᱚᱭ ᱱᱚᱝᱠᱟᱱ ᱦᱚᱲ ᱢᱮᱱᱟᱜ ᱠᱚᱣᱟ, ᱩᱱᱤ ᱠᱩᱥᱤ ᱦᱚᱪᱚᱭᱮᱫᱮᱭᱟ, ᱟᱨ ᱚᱱᱟ ᱤᱭᱟᱹᱛᱮ ᱟᱵᱮᱱ ᱟᱹᱞᱤᱧ ᱱᱩᱭ ᱦᱚᱲ ᱦᱚᱸᱭ ᱜᱟᱞᱢᱟᱨᱟᱜ ᱠᱟᱱᱟ᱾ ᱟᱫᱚ ᱦᱚᱸᱜᱼᱚᱭ ᱱᱚᱣᱟ ᱫᱚ ᱞᱮᱞᱦᱟ ᱨᱮᱭᱟᱜ ᱜᱩᱱ ᱠᱟᱱᱟ, ᱟᱨ ᱱᱚᱣᱟ ᱜᱮ ᱩᱱᱠᱩ ᱵᱩᱜᱽᱲᱤ ᱦᱚᱲ ᱫᱚ ᱱᱚᱰᱮᱱ ᱠᱚ ᱦᱚᱲ ᱠᱚ ᱟᱹᱰᱤ ᱢᱚᱡᱽ ᱛᱮ ᱵᱚᱠᱟ ᱠᱚ ᱵᱮᱱᱟᱣᱮᱫ ᱠᱚᱣᱟ᱾ ᱟᱫᱚ ᱦᱚᱸᱜᱼᱚᱭ ᱱᱚᱣᱟ ᱜᱮ ᱥᱟᱱᱛᱟᱲ ᱯᱟᱨᱜᱟᱱᱟ ᱨᱮᱱ ᱦᱚᱲ ᱫᱚ ᱵᱚᱠᱟ ᱪᱳᱫᱟ ᱠᱟᱱᱟ ᱠᱚ, ᱡᱮ ᱟᱢᱟᱜ ᱨᱤᱞᱟᱹᱢᱟᱞᱟ ᱯᱟᱹᱨᱥᱤ ᱢᱟᱢ ᱵᱟᱹᱲᱤᱡ ᱮᱫ ᱠᱟᱱ, ᱟᱢᱟᱜ ᱥᱟᱹᱦᱤ ᱨᱚᱲ ᱢᱟᱢ ᱵᱤᱲᱵᱟᱜ ᱮᱫ ᱠᱟᱱ, ᱟᱨ ᱩᱱᱤᱭᱟᱜ ᱨᱚᱲᱮᱢ ᱟᱯᱱᱟᱨᱮᱫ ᱠᱟᱱ, ᱟᱫᱚ ᱵᱚᱠᱟ ᱵᱟᱠᱷᱟᱡ ᱪᱤᱞᱤ ᱠᱟᱱᱟ? ᱟᱫᱚ ᱵᱩᱜᱽᱲᱤ ᱦᱚᱲ ᱫᱚ ᱥᱟᱹᱦᱤ ᱜᱮᱠᱚ ᱢᱮᱱᱮᱫ ᱠᱟᱱᱟ, ᱥᱟᱱᱛᱟᱲ ᱯᱟᱨᱜᱟᱱᱟ ᱨᱮᱱ ᱦᱚᱲ ᱫᱚ ᱵᱚᱠᱟ ᱪᱳᱫᱟ ᱠᱟᱱᱟ ᱠᱚ᱾ ᱟᱫᱚ ᱱᱚᱜᱼᱚᱭ ᱱᱚᱣᱟ ᱜᱮ ᱯᱨᱚᱢᱟᱱ ᱱᱚᱣᱟ ᱵᱷᱤᱰᱤᱭᱳ ᱨᱮᱧ ᱞᱟᱹᱭᱟᱫ ᱯᱮᱭᱟ᱾ ᱢᱟ ᱥᱟᱱᱟᱢ ᱠᱚ ᱡᱚᱦᱟᱨ᱾